ᱱᱟᱦᱟᱜ ᱧᱮᱞ ᱜᱮᱯᱮ ᱧᱮᱞᱮ ᱠᱟᱱᱟ, ᱠᱤᱱᱛᱩ ᱢᱟᱨᱟᱝ ᱜᱮ ᱛᱟᱵᱚᱱᱟ ᱩᱱᱤ ᱫᱚ᱾ ᱦᱮᱸ ᱜᱟᱛᱮ ᱠᱚ, ᱥᱟᱱᱟᱢ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱦᱚᱲ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱱᱚᱜᱼᱚ ᱱᱚᱣᱟ ᱛᱟᱵᱚᱱ ᱱᱟᱦᱟᱜ ᱛᱚᱲᱟ ᱜᱟᱹᱰᱤ ᱫᱚ ᱱᱚᱜᱼᱚᱭ ᱱᱚᱝᱠᱟ ᱠᱟᱹᱴᱤᱡ ᱠᱟᱹᱴᱤᱡ ᱜᱮᱭᱟ, ᱱᱤᱜ ᱱᱤᱝ ᱛᱤᱛᱨᱤᱡ ᱟᱠᱟᱱ ᱜᱮᱭᱟ, ᱵᱟᱭ ᱦᱟᱨᱟ ᱟᱠᱟᱱᱟ ᱢᱚᱡᱽ ᱛᱮ᱾ ᱟᱨ ᱟᱞᱮᱭᱟᱜ ᱨᱚᱦᱚᱭ ᱫᱚ ᱯᱟᱞᱮᱱ ᱦᱩᱭᱩᱜᱼᱟ ᱱᱟᱦᱟᱜ ᱟᱨᱦᱚᱸ 20-25 ᱫᱤᱱ ᱫᱚ ᱱᱟᱦᱟᱜ ᱞᱟᱜᱟᱣ ᱞᱮᱜᱮᱭᱟ, ᱪᱤᱠᱟᱹᱛᱮ ᱚᱱᱮ ᱛᱚᱲᱟ ᱛᱟᱞᱮ ᱯᱩᱨᱟᱹ ᱠᱟᱹᱴᱤᱡ ᱠᱟᱹᱴᱤᱡ᱾ ᱚᱦᱚ ᱨᱮ, ᱟᱵᱚ ᱫᱚ ᱫᱩᱲᱩᱵ ᱫᱩᱲᱩᱵ ᱛᱮ 12 ᱵᱚᱱ ᱵᱟᱡᱟᱣ ᱪᱟᱵᱟᱭᱮᱱᱟ, ᱫᱟᱜ ᱱᱤᱛᱚᱜ ᱢᱟ ᱡᱟᱹᱲᱤᱭᱮᱫᱟᱭ᱾ ᱤᱧ ᱛᱤᱱ ᱡᱚᱠᱷᱟᱜ ᱜᱤᱧ ᱛᱚᱨᱚᱜ ᱠᱟᱱᱟ, ᱩᱱ ᱥᱚᱢᱚᱭ ᱜᱮ ᱫᱟᱜ ᱮ ᱦᱮᱡ ᱧᱟᱢᱤᱧ ᱠᱟᱱᱟ, ᱵᱟᱹᱧ ᱵᱮᱱᱟᱣ ᱫᱟᱲᱮᱭᱟᱜ ᱠᱟᱱᱟ ᱢᱚᱡᱽ ᱛᱮ ᱵᱷᱤᱰᱤᱭᱳ᱾ ᱚᱱᱮ ᱚᱱᱛᱮ ᱠᱷᱚᱱᱟᱜ ᱫᱟᱜ ᱫᱚ ᱦᱤᱡᱩᱜ ᱠᱟᱱᱟ ᱚᱱᱮ, ᱟᱨ ᱱᱚᱜᱼᱚ ᱱᱟ ᱠᱚᱫᱚ ᱛᱮᱦᱮᱧ ᱜᱮᱠᱚ ᱞᱚᱥᱚᱫ ᱦᱚᱪᱚ ᱟᱠᱟᱫ ᱠᱚ᱾ ᱩᱱᱤ ᱴᱨᱟᱠᱴᱚᱨ ᱜᱮ ᱞᱚᱥᱚᱫ ᱦᱚᱴᱚ ᱟᱠᱟᱫ, ᱞᱚᱥᱚᱫ ᱞᱚᱥᱚᱫ ᱛᱮ ᱦᱟᱱᱛᱮ ᱩᱱᱟᱹᱜ ᱥᱟᱺᱜᱤᱧ ᱪᱟᱞᱟᱣᱮᱱᱟᱭ᱾ ᱱᱚᱛᱮ ᱯᱩᱨᱟᱹ ᱨᱤᱢᱤᱞ ᱟᱠᱟᱫ, ᱚᱱᱮ ᱫᱟᱜ ᱦᱤᱡᱩᱜ ᱠᱟᱱᱟ, ᱯᱩᱨᱟᱹ ᱨᱤᱢᱤᱞ ᱢᱟᱱᱮ ᱦᱮᱸᱫᱮ ᱜᱮ ᱧᱮᱞᱚᱜ ᱠᱟᱱᱟ᱾ ᱟᱨ ᱦᱚᱸ ᱪᱮᱫ ᱤᱧ ᱞᱟᱹᱭᱮᱫ ᱛᱟᱦᱮᱸᱫ, ᱵᱟᱹᱠᱤ ᱱᱤᱛᱚᱜ ᱫᱚ ᱢᱮᱱᱟᱜ ᱟᱹᱱᱤᱡ ᱛᱟᱵᱚᱱ, ᱟᱨ ᱛᱚᱲᱟ ᱛᱤᱥ ᱦᱟᱨᱟᱜᱼᱟ ᱟᱨ ᱫᱩᱨ ᱫᱩᱨ ᱵᱚᱱ ᱨᱚᱦᱚᱭᱟᱵᱚᱱ᱾ ᱟᱨ ᱚᱠᱛᱚ ᱵᱟᱹᱭ ᱵᱟᱹᱭ ᱛᱮ ᱯᱚᱞᱚᱢᱚᱜ ᱠᱟᱱᱟ ᱟᱨ ᱥᱤᱡᱤᱱ ᱦᱚᱸ ᱵᱮᱥ ᱮ ᱮᱢ ᱟᱠᱟᱫ ᱜᱮᱭᱟ᱾ ᱠᱤᱪᱷᱩ ᱢᱟᱲᱟᱝ ᱥᱮᱨᱢᱟ ᱠᱷᱚᱱᱟᱜ ᱫᱚ ᱱᱮᱥᱟᱜ ᱫᱚ ᱠᱟᱹᱢᱤ ᱫᱚ ᱱᱟᱥᱮᱱᱟᱜ ᱵᱚᱱ ᱛᱟᱭᱚᱢ ᱧᱚᱜ ᱠᱟᱱᱟ᱾ ᱚᱱᱟ ᱠᱷᱟᱹᱛᱤᱨ ᱛᱮ ᱟᱵᱚ ᱟᱹᱛᱩ ᱫᱤᱥᱚᱢ ᱨᱮ ᱪᱟᱹᱥᱤ ᱦᱚᱲ ᱠᱚ, ᱩᱱᱠᱩ ᱠᱚ ᱢᱟᱱᱮ ᱡᱟᱹᱯᱤᱫ ᱦᱚᱸ ᱵᱮᱥ ᱛᱮ ᱵᱟᱠᱚ ᱡᱟᱹᱯᱤᱫ ᱫᱟᱲᱮᱭᱟᱜ ᱠᱟᱱᱟ᱾ ᱪᱮᱫᱟᱜ ᱥᱮ ᱥᱮᱛᱟᱜ ᱟᱠᱟᱱ ᱥᱮ ᱠᱷᱟᱹᱞᱤ ᱦᱟᱹᱱᱤ ᱜᱟᱹᱰᱤ ᱴᱷᱮᱱ ᱱᱟᱹᱭ ᱜᱟᱹᱰᱤ ᱴᱷᱮᱱ ᱠᱚ ᱫᱟᱹᱲᱮᱜᱼᱟ ᱵᱟᱹᱫᱽ ᱞᱚᱥᱚᱫ ᱞᱟᱹᱜᱤᱫ ᱛᱮ᱾ ᱜᱟᱹᱰᱤ ᱠᱚᱢ ᱜᱮᱭᱟ ᱥᱮ, ᱮᱱᱠᱷᱟᱱ ᱩᱱᱤ ᱦᱚᱸ ᱛᱤᱱᱟᱹᱜ ᱮ ᱥᱤ ᱫᱟᱲᱮᱭᱟᱜᱼᱟ? ᱦᱮᱸ, ᱦᱟᱹᱱᱤ ᱠᱤᱥᱟᱹᱬᱟᱜ ᱮ ᱥᱤᱭᱟ ᱥᱮ ᱱᱟᱹᱭ ᱠᱤᱥᱟᱹᱬᱟᱜ ᱮ ᱥᱤᱭᱟ, ᱚᱱᱟ ᱠᱷᱟᱹᱛᱤᱨ ᱛᱮ ᱠᱟᱹᱴᱤᱡ ᱞᱮᱴ ᱧᱚᱜᱚᱜ ᱠᱟᱱᱟ᱾ ᱛᱚ ᱪᱟᱹᱥᱤ ᱠᱚ ᱱᱚᱝᱠᱟ ᱵᱚᱦᱚᱜ ᱠᱚ ᱦᱟᱹᱥᱩᱭᱮᱫ ᱠᱚᱣᱟ, ᱠᱷᱟᱹᱞᱤ ᱧᱤᱫᱟᱹ ᱦᱚᱸ ᱵᱮᱥ ᱛᱮ ᱵᱟᱠᱚ ᱡᱟᱹᱯᱤᱫ ᱫᱟᱲᱮᱭᱟᱜ ᱠᱟᱱᱟ, ᱡᱟᱦᱟᱸ ᱯᱷᱚᱞᱚ ᱨᱮ ᱡᱟᱹᱯᱤᱫ ᱥᱚᱢᱚᱭ ᱦᱚᱸ ᱟᱠᱚ ᱫᱚ ᱠᱷᱟᱹᱞᱤ ᱵᱟᱹᱫᱽ ᱠᱚᱨᱮ ᱜᱮᱠᱚ ᱫᱟᱬᱟ ᱵᱟᱲᱟᱭ ᱠᱟᱱᱟ ᱠᱚ᱾ ᱫᱟᱜ ᱡᱟᱹᱲᱤ ᱠᱷᱚᱡᱟᱜ ᱨᱚᱠᱠᱷᱟ ᱞᱟᱹᱜᱤᱫ ᱟᱨ ᱥᱤᱛᱩᱝ ᱠᱷᱚᱡᱟᱜ ᱨᱚᱠᱠᱷᱟ ᱞᱟᱹᱜᱤᱫ ᱱᱚᱜᱼᱚᱭ ᱱᱤᱡ ᱛᱟᱵᱚᱱ ᱪᱟᱛᱚᱢ ᱟᱨ ᱱᱚᱣᱟ ᱢᱳᱵᱟᱭᱤᱞ ᱛᱟᱵᱚᱱ ᱫᱟᱜ ᱡᱟᱹᱲᱤ ᱠᱷᱚᱡᱟᱜ ᱵᱟᱧᱪᱟᱣ ᱞᱟᱹᱜᱤᱫ ᱛᱮ ᱱᱚᱜᱼᱚᱭ ᱡᱟᱹᱨᱤ ᱛᱟᱵᱚᱱ ᱱᱚᱜᱼᱚ ᱱᱚᱰᱮᱧ ᱨᱮᱰᱮᱫ ᱟᱠᱟᱫᱼᱟ, ᱱᱚᱜᱼᱚ ᱱᱟ ᱦᱟᱲᱟᱢ ᱦᱟᱲᱟᱢ ᱪᱟᱛᱚᱢ ᱨᱮ᱾ ᱟᱨ ᱠᱚᱲᱟ ᱪᱟᱛᱚᱢ ᱢᱮᱱᱟᱜ ᱜᱮᱭᱟ, ᱟᱫᱚ ᱵᱟᱹᱧ ᱟᱹᱜᱩ ᱞᱟᱜᱼᱟ, ᱦᱟᱲᱟᱢ ᱪᱟᱛᱚᱢ ᱜᱤᱧ ᱟᱹᱜᱩ ᱠᱮᱜᱼᱟ᱾ ᱜᱚᱴᱟ ᱞᱮᱠᱟ ᱜᱮ ᱱᱚᱜᱼᱚᱭ ᱠᱚ ᱞᱚᱥᱚᱫ ᱠᱮᱜᱼᱟ ᱠᱚ᱾ ᱱᱚᱣᱟ ᱫᱚ ᱱᱟᱦᱟᱜ ᱠᱚ ᱪᱮᱫ ᱠᱚ ᱢᱮᱱᱟ ᱠᱚ, ᱢᱤᱫ ᱡᱚᱠᱷᱟ ᱠᱚ ᱥᱤ ᱦᱚᱪᱚ ᱟᱠᱟᱫᱼᱟ᱾ ᱟᱨ ᱛᱚᱲᱟ ᱠᱚ ᱛᱟᱠᱚ ᱱᱟᱦᱟᱜ ᱦᱟᱨᱟ ᱞᱮᱱᱠᱷᱟᱱ ᱫᱚ ᱟᱨ ᱫᱚ ᱟᱫᱚ ᱞᱚᱥᱚᱫ ᱟᱨ ᱱᱟᱦᱟᱜ ᱟᱫᱚ ᱤᱱᱟᱹ ᱛᱮᱫᱚ ᱨᱚᱦᱚᱭ᱾ ᱠᱚᱢᱮᱱᱴ ᱨᱮᱱᱟᱜ ᱢᱤᱫᱴᱮᱱ ᱠᱟᱛᱷᱟᱧ ᱞᱟᱹᱭᱟ, ᱦᱳᱭ, ᱦᱮᱸ, ᱩᱱᱤ ᱦᱚᱲ ᱟᱹᱰᱤ ᱢᱚᱡᱽ ᱜᱮ ᱠᱚᱢᱮᱱᱴ ᱟᱠᱟᱫᱤᱧᱟᱭ᱾ ᱟᱨ ᱤᱧ ᱢᱟ ᱪᱮᱱᱮᱞ ᱧᱩᱛᱩᱢ ᱜᱤᱧ ᱦᱤᱲᱤᱧᱟ ᱯᱟᱨᱟ᱾ ᱦᱟᱯᱮ, ᱣᱮᱴ, ᱤᱧ ᱟᱡᱟᱜ ᱪᱮᱱᱮᱞ ᱤᱧ ᱧᱮᱞ ᱞᱮᱜᱮ, ᱧᱩᱛᱩᱢ ᱞᱟᱹᱭ ᱠᱟᱛᱮ ᱜᱮ ᱛᱮᱦᱮᱧ ᱫᱚ ᱵᱷᱤᱰᱤᱭᱳᱧ ᱵᱮᱱᱟᱣᱟ᱾ ᱵᱟᱠᱷᱟᱱ ᱫᱚ ᱟᱡ ᱦᱚᱸ ᱢᱚᱡᱟ ᱵᱟᱭ ᱵᱩᱡᱷᱟᱹᱣᱟ, ᱤᱧ ᱦᱚᱸ ᱢᱚᱡᱟ ᱵᱟᱹᱧ ᱵᱩᱡᱷᱟᱹᱣᱟ, ᱟᱯᱮ ᱦᱚᱸ ᱢᱚᱡᱟ ᱵᱟᱯᱮ ᱵᱩᱡᱷᱟᱹᱣᱟ᱾ ᱦᱟᱯᱮ, ᱪᱮᱱᱮᱞ ᱤᱧ ᱥᱟᱨᱪ ᱞᱮᱜᱮ᱾ ᱤᱧᱟᱹᱜ ᱟᱴᱮᱫ ᱧᱮᱞ ᱯᱮ, ᱱᱚᱜᱼᱚ ᱱᱚᱝᱠᱟ ᱵᱮᱨᱮᱫ ᱠᱟᱹᱱᱟᱹᱧ, ᱠᱷᱟᱹᱞᱤ ᱫᱟᱹᱲᱤᱜ ᱟᱹᱧ ᱛᱚᱲᱟ ᱜᱟᱹᱰᱤ ᱜᱮ᱾ ᱟᱨ ᱟᱭᱳ ᱫᱟᱜ ᱠᱚ ᱟᱹᱜᱩ ᱯᱮᱨᱮᱡ ᱟᱠᱟᱫ ᱟᱭ, ᱱᱚᱜᱼᱚᱭ ᱯᱮᱨᱮᱡ ᱜᱮᱭᱟ, ᱵᱟᱹᱧ ᱤᱫᱤᱭᱟ, ᱤᱧ ᱥᱩᱢᱩᱝ ᱤᱧ ᱥᱮᱱᱚᱜᱼᱟ, ᱟᱹᱨᱩᱵ ᱦᱤᱡᱩᱜ ᱟᱹᱧ᱾ ᱤᱧ ᱱᱚᱰᱮ ᱰᱷᱟᱹᱝᱠᱩᱲ, ᱵᱟᱵᱟᱨᱮ, ᱟᱹᱰᱤ ᱫᱷᱚᱯᱚᱴ ᱱᱩᱭ ᱢᱟᱭ ᱡᱩᱣᱟᱹ ᱥᱟᱺᱰᱤ᱾ ᱟᱫᱚ ᱫᱟᱜ ᱥᱮᱱ ᱜᱮ᱾ ᱟᱫᱚ ᱠᱟᱹᱢᱤ ᱠᱷᱚᱱ ᱦᱮᱡ ᱠᱟᱛᱮ ᱵᱟᱭ ᱟᱹᱨᱩᱵ ᱯᱷᱟᱨᱪᱟ ᱵᱟᱲᱟ ᱞᱮᱱ᱾ ᱚᱱᱟ ᱢᱟ ᱠᱟᱛᱷᱟ ᱠᱟᱱ ᱜᱮ ᱥᱮ, ᱤᱧ ᱦᱚᱸ ᱚᱱᱛᱮ ᱜᱤᱧ ᱥᱮᱱᱚᱜᱼᱟ, ᱱᱚᱰᱮ ᱫᱚ ᱞᱮᱯᱲᱟᱧ ᱛᱩᱞ ᱵᱟᱲᱟᱭᱟ᱾ ᱦᱳᱭ, ᱢᱟ ᱛᱚᱵᱮ᱾ ᱫᱮᱞᱟ ᱞᱟᱝ ᱱᱟᱛᱮ ᱜᱮᱞᱟᱝ ᱪᱟᱞᱟᱜᱼᱟ, ᱟᱞᱟᱝ ᱜᱮ᱾ ᱟᱹᱰᱤ ᱡᱚᱡᱚᱢᱤᱡ ᱞᱮᱠᱟᱧ ᱧᱮᱞᱚᱜ ᱠᱟᱱ ᱫᱚ ᱤᱧ ᱢᱟ᱾ ᱠᱟᱹᱢᱤ ᱠᱟᱹᱢᱤ ᱛᱮ᱾ ᱠᱟᱹᱢᱤ ᱠᱟᱹᱢᱤ ᱛᱮ᱾ ᱟᱫᱚ ᱛᱚᱲᱟ, ᱟᱢ ᱦᱚᱸ ᱛᱚᱲᱟ ᱜᱮᱢ ᱦᱚᱨᱦᱚᱭᱮᱜᱼᱟ? ᱛᱚᱲᱟ ᱦᱚᱨᱦᱚ ᱜᱮ, ᱛᱚᱲᱟ ᱜᱮ ᱟᱞᱟᱝ ᱢᱟᱞᱟᱝ ᱦᱚᱨᱦᱚᱭᱮᱫ᱾ ᱟᱪᱪᱷᱟ, ᱚᱱᱟ ᱢᱤᱫᱴᱟᱝ ᱱᱚᱠᱨᱤ ᱠᱚ ᱮᱢ ᱟᱠᱟᱫ ᱞᱟᱝᱟ ᱵᱟᱝ, ᱢᱤᱢᱤᱫᱴᱟᱝ᱾ ᱦᱳᱭ, ᱦᱳᱭ᱾ ᱛᱚ ᱵᱟᱹᱧ ᱪᱟᱞᱟᱣ ᱫᱚ ᱥᱮᱱᱟ ᱯᱚᱛᱟᱢ ᱟᱹᱰᱤ ᱠᱚᱲᱟ ᱠᱚ ᱟᱬᱜᱚ ᱠᱟᱱᱟ᱾ ᱟᱹᱰᱤ ᱠᱚᱲᱟ, ᱟᱹᱰᱤ ᱠᱚᱲᱟ, ᱟᱞᱮ ᱦᱚᱸ ᱫᱟᱜ ᱟᱹᱣᱨᱤ ᱞᱮ ᱛᱚᱞ ᱵᱷᱩᱨ ᱫᱚ ᱱᱟᱦᱟᱜ ᱚᱱᱠᱟ ᱜᱮ, ᱚᱱᱟ ᱱᱤᱢ ᱛᱤᱛᱨᱤᱡ ᱜᱚᱫ ᱟᱠᱟᱱᱟ᱾ ᱟᱫᱚ ᱚᱱᱟ ᱦᱚᱸ ᱦᱩᱲᱩ ᱢᱟ ᱧᱮᱞ ᱧᱟᱢᱚᱜ ᱠᱟᱱ ᱜᱮᱭᱟ ᱥᱮ᱾ ᱚᱱᱟ ᱫᱟᱜ ᱮᱢ ᱛᱚᱞ ᱛᱚᱸᱵᱟ ᱞᱮᱱᱟ ᱡᱮ ᱠᱤ, ᱵᱟᱠᱷᱟᱱ ᱚᱱᱟ ᱠᱚ ᱴᱷᱮᱴᱨᱟᱣᱮᱫᱼᱟ ᱠᱚ, ᱡᱚᱢ ᱢᱟ ᱵᱟᱠᱚ ᱡᱚᱢᱮᱜᱼᱟ᱾ ᱚᱱᱟ ᱨᱟᱹᱯᱩᱫ ᱞᱮᱠᱷᱟᱱ ᱫᱚ ᱵᱮᱠᱟᱨᱚᱜᱼᱟ᱾ ᱵᱮᱠᱟᱨᱚᱜᱼᱟ᱾ ᱟᱠᱚ ᱦᱚᱸ ᱞᱟᱡ ᱵᱟᱝ ᱵᱷᱚᱨᱛᱤᱜ ᱛᱟᱠᱚᱣᱟ, ᱟᱵᱚ ᱦᱚᱸ ᱠᱟᱹᱢᱤ ᱦᱚᱸ ᱵᱟᱝ ᱜᱟᱱ ᱦᱚᱪᱚ ᱟᱵᱚᱱᱟ᱾ ᱟᱨ ᱧᱮᱞ ᱧᱚᱜᱚᱜ ᱢᱮ᱾ ᱚᱸᱰᱮ ᱧᱮᱞ ᱧᱚᱜᱚᱜ ᱢᱮ, ᱫᱤᱫᱤ ᱪᱮᱫ ᱞᱮᱠᱟᱭ ᱵᱷᱤᱰᱤᱭᱳᱭᱮᱫᱼᱟ᱾ ᱧᱮᱞ ᱢᱮ᱾ ᱪᱮᱞᱟ ᱥᱮᱱ ᱠᱷᱚᱱᱟᱜ ᱦᱟᱛᱚᱢ ᱦᱤᱡᱩᱜ ᱠᱟᱱᱟᱭ, ᱢᱟᱨᱟᱝ ᱦᱟᱛᱚᱢ ᱠᱟᱱ ᱛᱟᱵᱚᱱᱟᱭ ᱱᱩᱭ ᱫᱚ ᱱᱟᱦᱟᱜ᱾ ᱧᱮᱞ ᱜᱮᱯᱮ ᱧᱮᱞᱮ ᱠᱟᱱᱟ, ᱠᱤᱱᱛᱩ ᱢᱟᱨᱟᱝ ᱛᱟᱵᱚᱱᱟᱭ ᱱᱩᱭ ᱫᱚ᱾ ᱠᱷᱚᱛ ᱠᱚᱣᱟ, ᱡᱚᱵᱽᱨᱟ ᱠᱚ ᱦᱚᱭ ᱫᱩ ᱛᱟᱵᱚᱱ ᱜᱤᱰᱤ᱾ ᱟᱨ ᱤᱭᱟᱹ ᱠᱩᱴᱤ ᱢᱟᱜ ᱜᱮ ᱥᱮ ᱨᱚᱦᱚᱲ ᱠᱚ? ᱟᱨ ᱱᱚᱜᱼᱚ ᱱᱚᱰᱮ ᱱᱟᱦᱟᱜ ᱛᱟᱵᱚᱱ ᱵᱚᱱ ᱦᱮᱡ ᱡᱟᱣᱨᱟ ᱟᱠᱟᱱᱟ ᱡᱮᱛᱮ ᱴᱚᱞᱟ ᱨᱮᱱ᱾ ᱟᱫᱚ ᱛᱩᱯᱩ ᱵᱟᱲᱟᱜ ᱠᱟᱱᱟ ᱠᱚ ᱥᱮ, ᱚᱠᱚᱭ ᱠᱚ ᱚᱠᱟ ᱞᱮᱠᱟᱱ ᱯᱚᱡᱤᱥᱚᱱ ᱨᱮ ᱢᱮᱱᱟᱜ ᱠᱚᱣᱟ, ᱚᱱᱟ ᱠᱷᱟᱹᱛᱤᱨ ᱛᱮ ᱠᱮᱢᱨᱟ ᱚᱱᱛᱮ ᱫᱚ ᱵᱟᱵᱚᱱ ᱮᱢᱮᱜᱼᱟ᱾ ᱠᱷᱟᱹᱞᱤ ᱞᱟᱹᱭ ᱛᱮ ᱤᱧ ᱞᱟᱹᱭ ᱟᱯᱮ ᱠᱟᱱᱟ, ᱱᱚᱰᱮ ᱱᱟᱦᱟᱜ ᱞᱮ ᱛᱩᱯᱩ ᱵᱟᱲᱟᱜ ᱠᱟᱱᱟᱞᱮ᱾ ᱟᱫᱚ ᱠᱮᱢᱨᱟ ᱚᱱ᱾ ᱢᱟ, ᱫᱟᱠᱟ ᱨᱮᱸᱜᱮᱡ ᱞᱟᱜ ᱢᱮᱭᱟ, ᱞᱟᱹᱭ ᱢᱮ᱾ ᱵᱷᱮᱡᱟ ᱜᱚᱫ ᱠᱟᱜ ᱠᱚ ᱱᱟᱦᱟᱜ ᱱᱚᱰᱮ ᱠᱩᱢᱟᱹᱝ ᱛᱟᱠᱚ᱾ ᱪᱮᱫ ᱢᱟᱱᱮ ᱠᱟᱹᱢᱤ ᱧᱮᱞᱛᱮ? ᱚ, ᱠᱟᱛᱷᱟ ᱫᱚ ᱱᱚᱰᱮ ᱛᱚᱵᱮ᱾ ᱱᱚᱣᱟ ᱛᱟᱵᱚᱱ ᱫᱚ ᱱᱟᱦᱟᱜ ᱟᱞᱮ ᱠᱩᱲᱤ ᱦᱚᱯᱚᱱᱟᱜ ᱛᱩᱯᱩᱱ ᱜᱷᱟᱴ ᱠᱟᱱᱟ, ᱵᱩᱡᱷᱟᱹᱣ ᱥᱮ? ᱭᱟ ᱢᱟ, ᱭᱟ ᱢᱟ, ᱱᱟᱦᱟᱜ ᱱᱚᱰᱮᱧ ᱡᱟᱸᱜᱟ ᱠᱮᱫ ᱫᱚ ᱦᱟᱱᱮ ᱢᱟᱥᱮ ᱥᱟᱵᱚᱱ ᱰᱚᱠᱞᱟᱜ ᱨᱤᱧ ᱡᱟᱸᱜᱟ ᱠᱮᱫ, ᱵᱟ ᱪᱮᱫ ᱠᱚ ᱤᱢᱟᱹᱧᱟ? ᱟᱹᱵᱤᱱ ᱚᱠᱟ ᱥᱮᱱ ᱫᱟ? ᱚ ᱦᱚ, ᱦᱳᱭ ᱢᱟ᱾ ᱪᱮᱞᱮ ᱢᱟᱨᱟᱢᱵᱟ, ᱵᱟᱹᱫᱽ ᱠᱚᱫᱚ ᱵᱤᱱ ᱞᱚᱥᱚᱫ ᱯᱩᱨᱟᱹᱣ ᱠᱮᱫᱼᱟ ᱪᱮ ᱵᱟᱝ? ᱵᱟᱝ, ᱞᱚᱥᱚᱫ ᱯᱩᱨᱟᱹᱣ ᱠᱮᱫᱼᱟ ᱞᱤᱧ᱾ ᱞᱚᱥᱚᱫ ᱯᱩᱨᱟᱹᱣ ᱟᱨ ᱨᱚᱦᱚᱭ ᱫᱚ? ᱟᱹᱣᱨᱤᱭᱟ᱾ ᱟᱯᱮ ᱟᱨ ᱥᱟᱢᱟᱝ ᱠᱷᱚᱡᱟᱜ ᱜᱮ ᱠᱟᱹᱴᱤᱡ ᱨᱚᱲ ᱧᱚᱜ ᱦᱚᱪᱚ ᱯᱮ ᱥᱮ ᱵᱟᱝ? ᱟᱫᱚ ᱛᱤᱥ ᱠᱷᱚᱡᱟᱜ ᱵᱚ ᱨᱚᱦᱚᱭᱟ? ᱨᱚᱦᱚᱭᱟᱵᱚᱱ ᱜᱟᱯᱟ ᱢᱮᱭᱟᱝ ᱠᱷᱚᱱ᱾ ᱜᱟᱯᱟ᱾ ᱡᱚᱦᱟᱨ ᱜᱮ ᱵᱩᱰᱷᱤ, ᱡᱚᱦᱟᱨ ᱜᱮ᱾ ᱡᱚᱦᱟᱨ, ᱡᱚᱦᱟᱨ᱾ ᱟᱫᱚ ᱟᱞᱟᱝ ᱫᱚ ᱪᱮᱫ ᱞᱮᱠᱟ ᱠᱟᱹᱢᱤ ᱢᱟᱲᱟᱝ ᱜᱩᱯᱤ ᱠᱟᱹᱱᱦᱟᱹᱭ ᱜᱮᱞᱟᱝ ᱠᱟᱹᱢᱤ ᱠᱟᱱᱟ᱾ ᱠᱟᱹᱢᱤ ᱠᱟᱱᱟ ᱵᱟᱝ? ᱟᱫᱚ ᱞᱚᱥᱚᱫ ᱠᱚᱫᱚ? ᱞᱚᱥᱚᱫ᱾ ᱦᱟᱲᱟᱢ ᱫᱚ ᱞᱚᱥᱚᱫ ᱦᱩᱭ ᱠᱮᱜᱼᱟ ᱥᱮ ᱵᱟᱝ? ᱟᱹᱣᱨᱤ᱾ ᱟᱹᱣᱨᱤ ᱜᱮ? ᱟᱹᱣᱨᱤ᱾ ᱟᱨ ᱛᱚᱲᱟ ᱠᱚᱫᱚ? ᱛᱚᱲᱟ ᱠᱚ ᱟᱹᱣᱨᱤ ᱜᱮ᱾ ᱟᱹᱣᱨᱤ ᱜᱮ? ᱟᱫᱚ ᱱᱟᱦᱟᱜ ᱠᱟᱹᱢᱤ ᱠᱚᱫᱚ ᱦᱚᱦᱚ ᱜᱮ ᱫᱚᱨᱠᱟᱨᱚᱜ ᱠᱟᱱᱟ᱾ ᱦᱚᱸ, ᱫᱚᱨᱠᱟᱨ ᱜᱮ᱾ ᱛᱤᱱᱟᱹᱜ ᱵᱟᱹᱫᱽ ᱠᱷᱚᱡᱟᱜ ᱮᱢ ᱚᱰᱚᱠ ᱦᱤᱡᱩᱜ ᱠᱟᱱᱟ? ᱦᱳᱭ᱾ ᱚ, ᱟᱫᱚ ᱨᱚᱦᱚᱭ ᱟᱢ ᱥᱮ ᱟᱢ ᱫᱚ ᱠᱩᱛᱤ ᱠᱚᱢ ᱢᱟᱜ ᱵᱟᱲᱟᱭᱟ? ᱠᱩᱛᱤ ᱠᱚᱧ ᱢᱟᱜ ᱜᱮᱭᱟ, ᱨᱚᱦᱚᱭ ᱦᱚᱸ ᱨᱚᱦᱚᱭ ᱵᱟᱲᱟᱭᱮᱫᱼᱟ, ᱱᱚᱝᱠᱟ ᱵᱟᱲᱟᱭᱮᱫ ᱟᱹᱧ ᱡᱟᱦᱟᱸ ᱛᱤᱱ ᱠᱚᱨᱮ᱾ ᱡᱟᱦᱟᱸ ᱛᱤᱱ ᱠᱚᱨᱮ ᱵᱟᱝ? ᱚ ᱦᱚᱸ, ᱦᱳᱭ, ᱴᱷᱤᱠ ᱜᱮᱭᱟ᱾ ᱟᱨ ᱦᱟᱲᱟᱢ ᱫᱚ ᱩᱱᱤ ᱫᱚ ᱜᱩᱯᱤ ᱠᱟᱹᱢᱤ? ᱟᱢ ᱫᱚ? ᱛᱩᱯᱩᱱᱤᱧ ᱥᱮᱱᱚᱜ ᱠᱟᱱᱟ᱾ ᱚ, ᱛᱩᱯᱩᱱᱮᱢ ᱥᱮᱱᱚᱜ ᱠᱟᱱᱟ᱾ ᱞᱟᱹᱰᱩ ᱠᱚᱢ ᱤᱫᱤ ᱛᱚᱨᱟᱭᱟ ᱥᱮ ᱚᱱᱟ ᱫᱚ ᱥᱟᱵᱚᱱ ᱠᱟᱱᱟ? ᱥᱟᱵᱚᱱ ᱛᱤᱧ᱾ ᱚᱱᱟ ᱢᱤᱥᱴᱟᱨ ᱡᱩᱨᱤ ᱞᱮᱠᱟᱧ ᱧᱮᱞ ᱠᱮᱜᱼᱟ᱾ ᱥᱟᱵᱚᱱ ᱡᱩᱨᱤ᱾ ᱯᱟᱞᱮᱱ ᱡᱚᱢ ᱡᱚᱢ ᱠᱟᱛᱮ ᱮᱢ ᱛᱩᱯᱩᱱ ᱠᱷᱟᱱ ᱫᱚ᱾ ᱵᱟᱝ ᱜᱮ᱾ ᱚᱲᱟᱜ ᱵᱷᱤᱛᱨᱤ ᱨᱮ, ᱚᱱᱛᱮ ᱨᱮ ᱨᱤᱥᱟᱹᱭ ᱪᱟᱹᱞᱩ ᱟᱠᱟᱱᱟ᱾ ᱟᱨ ᱢᱤᱫ ᱦᱚᱲ ᱛᱟᱵᱚᱱ ᱫᱚ ᱵᱟᱦᱨᱮ ᱥᱮᱱ ᱥᱮᱱ ᱟᱠᱟᱱᱟ᱾ ᱟᱨ ᱟᱵᱚ ᱫᱚ ᱮᱱᱟᱝᱟᱜ ᱵᱷᱤᱰᱤᱭᱳ ᱵᱚᱱ ᱵᱮᱱᱟᱣ ᱞᱮᱫ ᱛᱟᱦᱮᱸᱫ ᱫᱚ, ᱚᱱᱟ ᱨᱮᱱᱟᱜ ᱮᱱᱰᱤᱝ ᱯᱟᱨᱴ ᱵᱚᱱ ᱵᱮᱱᱟᱣ ᱮᱫᱟ᱾ ᱟᱹᱰᱤ ᱢᱚᱡᱽ ᱠᱚᱢᱮᱱᱴ ᱠᱤᱱ ᱮᱢ ᱟᱠᱟᱫᱼᱟ ᱨᱟᱡᱽ ᱥᱚᱱᱤᱭᱟ ᱵᱞᱚᱜ᱾ ᱩᱱᱠᱤᱱ ᱱᱚᱝᱠᱟ ᱠᱤᱱ ᱠᱚᱢᱮᱱᱴ ᱟᱠᱟᱫᱤᱧᱟ ᱡᱮ, "ᱟᱹᱰᱤ ᱱᱟᱯᱟᱭ ᱩᱭᱦᱟᱹᱨ ᱛᱟᱢ, ᱟᱹᱰᱤ ᱱᱟᱯᱟᱭ ᱵᱞᱚᱜ, ᱟᱨ ᱢᱚᱥᱟᱨᱤ ᱨᱮᱱᱟᱜ ᱜᱮ ᱚᱲᱟᱜ ᱵᱮᱱᱟᱣ ᱞᱮᱠᱷᱟᱱ ᱫᱚ ᱪᱮᱫ ᱵᱟᱭ ᱜᱟᱱᱚᱜ ᱛᱮ? ᱪᱮᱠᱟᱛᱮ ᱢᱚᱥᱟᱨᱤ ᱵᱷᱤᱛᱨᱤ ᱨᱮᱫᱚ ᱥᱤᱠᱲᱤᱡ ᱵᱟᱠᱚ ᱜᱮᱜᱮᱨᱟ?" ᱟᱨ ᱫᱟᱫᱟ ᱟᱨ ᱦᱤᱞᱤ, ᱵᱟᱰᱟᱭ ᱜᱤᱭᱟᱹᱧ ᱢᱚᱥᱟᱨᱤ ᱵᱷᱤᱛᱨᱤ ᱨᱮᱫᱚ ᱥᱤᱠᱲᱤᱡ ᱵᱟᱠᱚ ᱜᱮᱜᱮᱨᱟ᱾ ᱛᱚ ᱢᱚᱥᱟᱨᱤ ᱨᱮᱱᱟᱜ ᱚᱲᱟᱜ ᱵᱮᱱᱟᱣ ᱫᱚ ᱵᱟᱝ ᱡᱩᱛᱩᱜᱼᱟ, ᱪᱮᱫᱟᱜ ᱥᱮ ᱢᱚᱥᱟᱨᱤ ᱨᱮᱢᱟ ᱫᱩᱣᱟᱹᱨ ᱵᱟᱝ ᱛᱟᱦᱮᱱᱟ ᱵᱷᱟᱹᱭ, ᱚᱠᱟ ᱞᱮᱠᱟ ᱛᱮᱵᱚᱱ ᱵᱚᱞᱚ ᱚᱰᱚᱠᱚᱜᱼᱟ? ᱚᱱᱟ ᱠᱷᱟᱹᱛᱤᱨ ᱛᱮ ᱟᱫᱚ ᱢᱚᱥᱟᱨᱤ ᱨᱮᱱᱟᱜ ᱚᱲᱟᱜ ᱵᱮᱱᱟᱣ ᱵᱤᱱ ᱢᱮᱱᱮᱫᱼᱟ, ᱛᱚ ᱤᱧᱤᱧ ᱢᱮᱱᱮᱫᱼᱟ ᱢᱚᱥᱟᱨᱤ ᱨᱮᱱᱟᱜ ᱜᱮ ᱡᱩᱫᱤ ᱤᱧ ᱰᱨᱮᱥ ᱦᱚᱨᱚᱜ ᱠᱟᱛᱮ ᱡᱩᱫᱤᱧ ᱫᱟᱬᱟ ᱵᱟᱲᱟᱭᱟ, ᱮᱱᱠᱷᱟᱱ ᱜᱟᱱᱚᱜᱼᱟ ᱥᱮ ᱵᱟᱝᱟ? ᱟᱨ ᱮᱱᱤᱣᱮ, ᱚᱱᱟ ᱫᱚ ᱢᱤᱫᱴᱟᱝ ᱢᱚᱡᱟᱠ ᱞᱮᱠᱟ ᱜᱮ ᱛᱟᱦᱮᱸ ᱠᱟᱱ ᱛᱟᱦᱮᱸᱫ᱾ ᱟᱨ ᱡᱟᱦᱳ, ᱥᱟᱨᱦᱟᱣ ᱵᱤᱱᱟᱹᱧ ᱟᱹᱰᱤ ᱟᱹᱰᱤ, ᱱᱚᱝᱠᱟ ᱢᱚᱡᱟᱫᱟᱨ ᱠᱚᱢᱮᱱᱴ ᱞᱟᱹᱜᱤᱫ ᱛᱮ ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ᱾ ᱟᱨ ᱤᱧ ᱦᱚᱸ ᱢᱚᱡᱟᱫᱟᱨ ᱞᱮᱠᱟ ᱜᱤᱧ ᱢᱮᱱ ᱠᱮᱜᱼᱟ, ᱟᱫᱚ ᱴᱟᱭᱯᱤᱝ ᱠᱟᱛᱮ ᱠᱚᱢᱮᱱᱴ ᱨᱤᱯᱞᱟᱭ ᱤᱧ ᱮᱢ ᱫᱟᱲᱮᱭᱟᱵᱤᱱᱟ ᱦᱩᱱᱟᱹᱝ᱾ ᱟᱫᱚᱧ ᱢᱮᱱ ᱠᱮᱜᱼᱟ, ᱵᱟᱝᱟ, ᱱᱚᱣᱟ ᱠᱟᱛᱷᱟ ᱫᱚ ᱠᱟᱹᱴᱤᱡ ᱤᱧ ᱢᱚᱪᱟ ᱛᱤᱧ ᱢᱮᱱ ᱧᱚᱜᱟ, ᱤᱧᱟᱹᱜ ᱵᱷᱤᱰᱤᱭᱳ ᱨᱮ ᱠᱟᱹᱴᱤᱡ ᱤᱧ ᱮᱰ ᱧᱚᱜᱟ, ᱚᱱᱟ ᱠᱷᱟᱹᱛᱤᱨ ᱛᱮ ᱢᱮᱱ ᱫᱚ᱾ ᱟᱨ ᱵᱟᱝᱠᱷᱟᱱ ᱫᱚ ᱦᱩᱱᱟᱹᱝ ᱠᱚᱢᱮᱱᱴ ᱨᱮᱱᱟᱜ ᱨᱤᱯᱞᱟᱭ ᱫᱚ ᱠᱚᱢᱮᱱᱴ ᱛᱟᱞᱟ ᱛᱮᱜᱮ ᱦᱩᱱᱟᱹᱝ ᱤᱧ ᱮᱢ ᱠᱮᱭᱟ ᱦᱩᱱᱟᱹᱝ᱾ ᱟᱨ ᱡᱩᱫᱤᱧ ᱢᱮᱱ ᱵᱷᱩᱞ ᱟᱠᱟᱫ ᱮᱱᱠᱷᱟᱱ ᱪᱮᱫ ᱠᱚ, ᱥᱟᱱᱟᱢ ᱦᱚᱲ ᱠᱚᱴᱷᱮᱱ ᱜᱮ ᱤᱠᱟᱹᱧ ᱠᱷᱚᱡᱚᱜ ᱠᱟᱱᱟ᱾ ᱟᱨ ᱦᱳᱭ, ᱛᱮᱦᱮᱧᱟᱜ ᱵᱷᱤᱰᱤᱭᱳ ᱪᱮᱫ ᱞᱮᱠᱟ ᱛᱟᱦᱮᱸ ᱠᱟᱱᱟ? ᱠᱚᱢᱮᱱᱴ ᱨᱮ ᱛᱟᱵᱚᱱ ᱞᱟᱹᱭ ᱯᱮ ᱱᱟᱦᱟᱜ᱾ ᱢᱟ ᱛᱚᱵᱮ ᱥᱟᱱᱟᱢ ᱠᱚᱜᱮ ᱟᱨ ᱫᱚᱦᱲᱟ ᱤᱧ ᱯᱟᱥᱴᱟ ᱠᱷᱚᱱᱟᱜ ᱥᱟᱹᱜᱩᱱ ᱡᱚᱦᱟᱨ᱾ ᱵᱟᱭ᱾